ᱯᱩᱭᱞᱩ ᱨᱮ ᱡᱷᱚᱛᱚ ᱜᱮ ᱡᱚᱦᱟᱨ, ᱡᱷᱚᱛᱚ ᱜᱮ ᱥᱟᱹᱜᱩᱱ ᱫᱟᱨᱟᱢ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ ᱨᱮ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱧᱮᱞ ᱯᱮ, ᱤᱭᱩᱴᱩᱵᱽ, ᱦᱳᱣᱟᱴᱥᱮᱯ, ᱯᱷᱮᱥᱵᱩᱠ, ᱡᱟᱦᱟᱸ ᱛᱤᱱᱟᱹᱜ ᱜᱮ ᱥᱳᱥᱟᱞ ᱮᱠᱟᱣᱩᱱᱴ ᱠᱚ ᱢᱮᱱᱟᱜᱼᱟ, ᱱᱚᱣᱟ ᱮᱠᱟᱣᱩᱱᱴ ᱨᱮ ᱰᱮᱞᱤ ᱢᱤᱫᱴᱤᱝ ᱵᱟ ᱢᱤᱫᱴᱤᱝ ᱵᱷᱤᱰᱤᱭᱳ ᱵᱷᱟᱭᱨᱟᱞᱚᱜ ᱠᱟᱱ ᱜᱮᱭᱟ᱾ ᱛᱚᱵᱮ ᱵᱷᱟᱭᱨᱟᱞᱚᱜ ᱠᱟᱱᱟ ᱪᱮᱫ ᱞᱮᱠᱟ ᱠᱟᱛᱮ, ᱚᱱᱟ ᱟᱯᱮ ᱵᱩᱡᱽ ᱫᱟᱲᱮᱭᱟᱜ ᱠᱟᱱ ᱜᱮᱭᱟ ᱯᱮ᱾ ᱟᱯᱮ ᱡᱟᱦᱟᱸᱭ ᱱᱤᱛᱚᱜ ᱡᱟᱦᱟᱸ ᱥᱳᱥᱟᱞ ᱥᱟᱭᱤᱴ ᱠᱚᱨᱮ ᱮᱠᱴᱤᱵᱷ ᱢᱮᱱᱟᱜ ᱯᱮ, ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱧᱮᱞ ᱯᱮ, ᱢᱤᱫᱴᱤᱝ ᱥᱟᱵ ᱢᱮ ᱡᱩᱫᱤ ᱮᱠᱡᱟᱢᱯᱚᱞ ᱮᱢᱟ ᱯᱮᱭᱟᱹᱧ, ᱟᱯᱮ ᱡᱩᱫᱤ ᱢᱤᱫᱴᱤᱝ ᱚᱱᱞᱤ ᱤᱧ ᱡᱩᱫᱤ ᱞᱟᱹᱭᱟᱹᱧ ᱦᱤᱱᱫᱤ ᱤᱭᱩᱴᱩᱵᱟᱨ ᱠᱚ, ᱦᱤᱱᱫᱤ ᱤᱭᱩᱴᱩᱵᱟᱨ ᱠᱚᱣᱟᱜ ᱠᱟᱛᱷᱟᱧ ᱡᱩᱫᱤ ᱞᱟᱹᱭᱟ, ᱧᱮᱞ ᱢᱮ, ᱱᱩᱠᱩ ᱡᱚᱠᱷᱚᱱ ᱢᱤᱫᱴᱤᱝ ᱡᱟᱦᱟᱸ ᱴᱚᱯᱤᱠ ᱪᱮᱛᱟᱱ ᱨᱮᱜᱮ, ᱥᱟᱵ ᱢᱮ ᱢᱤᱫᱴᱤᱝ ᱥᱟᱞᱞᱤ ᱯᱚᱭᱮᱱᱴ ᱢᱤᱫᱴᱤᱝ ᱪᱮᱱᱮᱞ ᱢᱮᱱᱟᱜᱼᱟ, ᱛᱚ ᱩᱱᱤ ᱡᱚᱠᱷᱚᱱ ᱢᱤᱫᱴᱤᱝ ᱵᱷᱤᱰᱤᱭᱳ ᱨᱮ, ᱢᱟᱱᱮ, ᱟᱯᱮ ᱵᱟᱲᱟᱭᱟᱯᱮ ᱠᱚᱭᱮᱠ ᱫᱤᱱ ᱢᱟᱲᱟᱝ ᱨᱮ ᱦᱟᱱᱮ ᱵᱤᱱᱳᱫ ᱧᱩᱛᱩᱢ ᱛᱮ ᱢᱤᱫᱴᱤᱝ ᱵᱷᱤᱰᱤᱭᱳ ᱵᱷᱟᱭᱨᱟᱞ ᱞᱮᱫᱟ, ᱛᱚ ᱩᱱᱤ ᱡᱟᱦᱟᱸ ᱠᱚᱢᱮᱰᱤᱭᱟᱱ ᱴᱟᱭᱤᱯ ᱮ ᱵᱮᱱᱟᱣ ᱞᱮᱫ ᱛᱮᱜᱮ ᱛᱚ ᱟᱭᱟᱜ ᱚᱱᱟ ᱵᱷᱤᱰᱤᱭᱳ ᱧᱮᱞ ᱠᱟᱛᱮ ᱜᱮ ᱛᱚ ᱯᱩᱨᱟᱹ ᱚᱱᱟ ᱵᱤᱱᱳᱫ ᱧᱩᱛᱩᱢ ᱴᱟᱜ ᱜᱮ ᱵᱷᱟᱭᱨᱟᱞ ᱩᱛᱟᱹᱨ ᱞᱮᱱᱟ᱾ ᱛᱚ ᱧᱮᱞ ᱢᱮ, ᱱᱚᱝᱠᱟ ᱜᱮ ᱥᱟᱵ ᱢᱮ ᱤᱭᱩᱴᱩᱵᱽ ᱨᱮ ᱵᱷᱤᱰᱤᱭᱳ ᱠᱚ ᱪᱮᱫ ᱞᱮᱠᱟ ᱠᱟᱛᱮ ᱵᱷᱟᱭᱨᱟᱞᱚᱜ ᱠᱟᱱᱟ, ᱧᱮᱞ ᱢᱮ᱾ ᱥᱟᱵ ᱢᱮ ᱤᱧ ᱢᱤᱫᱴᱤᱝ ᱤᱭᱩᱴᱩᱵᱟᱨ ᱠᱟᱹᱱᱟᱹᱧ, ᱟᱢ ᱦᱚᱸ ᱢᱤᱫᱴᱤᱝ ᱤᱭᱩᱴᱩᱵᱟᱨ ᱠᱟᱱᱟᱢ, ᱱᱚᱝᱠᱟ ᱜᱮ ᱟᱨᱚ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ᱾ ᱥᱟᱵ ᱢᱮ ᱢᱤᱫᱴᱤᱝ ᱡᱟᱦᱟᱸᱭ ᱯᱚᱯᱩᱞᱟᱨ ᱡᱟᱦᱟᱸᱭ ᱤᱭᱩᱴᱩᱵᱟᱨ ᱜᱮ, ᱩᱱᱤ ᱡᱩᱫᱤ ᱢᱤᱫᱴᱤᱝ ᱡᱟᱦᱟᱸ ᱴᱚᱯᱤᱠ ᱞᱤᱭᱮ ᱜᱮ ᱵᱷᱤᱰᱤᱭᱳ ᱛᱮᱭᱟᱨᱟ, ᱡᱟᱦᱟᱸᱭ ᱥᱟᱵ ᱢᱮ ᱴᱨᱮᱱᱰᱤᱝ ᱨᱮ ᱵᱟᱝ ᱪᱟᱞᱟᱜ ᱠᱟᱱᱟ, ᱥᱟᱵ ᱢᱮ ᱢᱤᱫᱴᱤᱝ ᱮᱠᱵᱟᱨᱮ ᱴᱨᱮᱱᱰᱤᱝ ᱨᱮᱱᱟᱜ ᱢᱤᱫᱴᱤᱝ ᱡᱟᱦᱟᱸ ᱴᱚᱯᱤᱠ, ᱚᱱᱟ ᱴᱚᱯᱤᱠ ᱞᱤᱭᱮ ᱡᱩᱫᱤ ᱢᱤᱫᱴᱤᱝ ᱵᱷᱤᱰᱤᱭᱳ ᱛᱮᱭᱟᱨᱟ, ᱚᱱᱟ ᱵᱷᱤᱰᱤᱭᱳ ᱨᱮ ᱡᱩᱫᱤ ᱟᱡ ᱢᱮᱱ ᱟᱠᱟᱫᱟᱭ ᱡᱟᱦᱟᱸ ᱠᱟᱛᱷᱟ ᱜᱮ, ᱚᱱᱟ ᱵᱷᱤᱰᱤᱭᱳ ᱡᱩᱫᱤ ᱵᱮᱥ ᱦᱚᱲ ᱢᱟᱹᱱᱢᱤ ᱠᱚ ᱣᱟᱪ ᱟᱠᱟᱫᱟ ᱠᱚ ᱥᱮ ᱯᱩᱨᱟᱹ ᱵᱷᱤᱰᱤᱭᱳ ᱧᱮᱞ ᱠᱟᱛᱮ ᱦᱚᱲ ᱮᱱᱴᱟᱨᱴᱮᱱ ᱢᱮᱱᱟᱜ ᱠᱚ, ᱛᱟᱦᱚᱞᱮ ᱵᱩᱡᱽ ᱠᱮᱫᱟᱢ ᱚᱱᱟ ᱵᱷᱤᱰᱤᱭᱳ ᱫᱚ ᱵᱷᱟᱭᱨᱟᱞ ᱩᱛᱟᱹᱨ ᱮᱱᱟ᱾ ᱮᱵᱟᱨ ᱚᱱᱮ ᱚᱱᱟ ᱡᱟᱦᱟᱱ ᱥᱟᱵ ᱢᱮ ᱢᱤᱫᱴᱤᱝ ᱡᱟᱦᱟᱸᱭ ᱯᱚᱯᱩᱞᱟᱨ ᱠᱳᱱᱳ ᱤᱭᱩᱴᱩᱵᱟᱨ ᱡᱩᱫᱤ ᱩᱱᱤ ᱥᱟᱵ ᱢᱮ ᱟᱵᱚᱣᱟᱜ ᱡᱟᱦᱟᱸ ᱥᱟᱱᱛᱟᱞᱤ ᱞᱮᱝᱜᱩᱭᱮᱡᱽ ᱛᱮᱦᱚᱸ ᱡᱩᱫᱤ ᱠᱚᱨᱟᱣ ᱫᱟᱭ, ᱥᱟᱵ ᱢᱮ ᱡᱟᱦᱟᱸᱭ ᱜᱮ ᱢᱤᱫᱴᱤᱝ ᱯᱚᱯᱩᱞᱟᱨ ᱡᱟᱦᱟᱸᱭ ᱤᱭᱩᱴᱩᱵᱟᱨ, ᱩᱱᱤ ᱡᱩᱫᱤ ᱢᱤᱫᱴᱤᱝ ᱵᱷᱤᱰᱤᱭᱳ ᱴᱚᱯᱤᱠ ᱥᱟᱵ ᱢᱮ ᱡᱮᱨᱚᱠᱚᱢ ᱥᱟᱱᱛᱟᱲ ᱠᱚᱣᱟᱜ ᱩᱯᱨᱩᱢ, ᱡᱮᱨᱚᱠᱚᱢ ᱩᱱᱤ ᱢᱤᱫᱴᱤᱝ ᱪᱮᱱᱮᱞ ᱥᱟᱱᱤ ᱴᱩᱰᱩ, ᱩᱱᱠᱩ ᱡᱟᱦᱟᱸ ᱡᱩᱫᱤ ᱡᱟᱦᱟᱸ ᱢᱤᱫᱴᱤᱝ ᱵᱷᱤᱰᱤᱭᱳ ᱜᱮ ᱛᱮᱭᱟᱨᱟᱠᱚ, ᱦᱚᱲ ᱚᱴᱳᱢᱮᱴᱤᱠᱞᱤ ᱧᱮᱞ ᱟᱠᱚ ᱱᱚᱣᱟ ᱵᱷᱤᱰᱤᱭᱳ ᱫᱚ ᱵᱷᱟᱭᱨᱟᱞ ᱩᱛᱟᱹᱨᱚᱜ ᱜᱮᱭᱟ᱾ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ ᱪᱮᱫᱟᱜ ᱵᱷᱟᱭᱨᱟᱞᱚᱜᱼᱟ᱾ ᱧᱮᱞ ᱢᱮ, ᱢᱤᱫᱴᱤᱝ ᱡᱟᱦᱟᱸᱭ ᱢᱤᱫᱴᱤᱝ ᱯᱚᱯᱩᱞᱟᱨ ᱤᱭᱩᱴᱩᱵᱟᱨ, ᱩᱱᱤ ᱨᱮᱱ ᱫᱚ ᱥᱟᱵᱥᱠᱨᱟᱭᱵᱟᱨ ᱠᱚ ᱡᱟᱹᱥᱛᱤ ᱜᱮᱭᱟ ᱠᱚ, ᱮᱵᱟᱨᱮ ᱟᱡ ᱨᱮᱱ ᱮᱠᱴᱤᱵᱷ ᱥᱟᱵᱥᱠᱨᱟᱭᱵᱟᱨ ᱡᱟᱹᱥᱛᱤ ᱜᱮᱭᱟ ᱠᱚ, ᱛᱚ ᱩᱱᱤ ᱚᱱᱟ ᱴᱚᱯᱤᱠ ᱞᱤᱭᱮ ᱡᱩᱫᱤ ᱵᱷᱤᱰᱤᱭᱳ ᱛᱮᱭᱟᱨ, ᱚᱞᱨᱮᱰᱤ ᱟᱨᱚ ᱟᱭᱢᱟ ᱤᱭᱩᱴᱩᱵᱟᱨ ᱠᱚ ᱩᱱᱤᱭᱟᱜ ᱧᱮᱞ ᱠᱟᱛᱮ ᱥᱮᱬᱟ ᱦᱩᱭᱩᱜ ᱛᱟᱠᱚᱣᱟ ᱡᱮ ᱩᱱᱤ ᱱᱚᱣᱟ ᱴᱚᱯᱤᱠ ᱞᱤᱭᱮ ᱵᱷᱤᱰᱤᱭᱳ ᱵᱮᱱᱟᱣ ᱠᱟᱫᱟᱭ, ᱥᱮ ᱫᱮᱠᱷᱤ ᱤᱧ ᱦᱚᱸ ᱱᱚᱣᱟ ᱴᱚᱯᱤᱠ ᱞᱤᱭᱮ ᱵᱷᱤᱰᱤᱭᱳ ᱵᱮᱱᱟᱣ ᱞᱟᱹᱜᱤᱫ ᱤᱧᱟᱹᱜ ᱵᱷᱤᱰᱤᱭᱳ ᱠᱚ ᱨᱮᱝᱚᱜᱼᱟ ᱥᱮ ᱵᱟᱝ, ᱵᱷᱟᱭᱨᱟᱞᱚᱜᱼᱟ ᱥᱮ ᱵᱟᱝ, ᱫᱮᱠᱷᱤ ᱧᱮᱞ ᱞᱟᱹᱜᱤᱫ᱾ ᱛᱚ ᱚᱱᱮ ᱚᱱᱠᱟ ᱧᱮᱞ ᱢᱮ, ᱥᱟᱵ ᱢᱮ ᱱᱤᱛᱚᱜ ᱴᱨᱮᱱᱰᱤᱝ ᱨᱮ ᱚᱠᱟ ᱪᱟᱞᱟᱜᱼᱟ, ᱧᱮᱞ ᱢᱮ ᱢᱤᱫᱴᱤᱝ ᱥᱮᱬᱟ ᱤᱭᱩᱴᱩᱵᱟᱨ ᱜᱮᱢ ᱡᱩᱫᱤ ᱟᱢ ᱯᱷᱚᱞᱳᱭᱮᱭᱟ, ᱥᱮᱬᱟ ᱤᱭᱩᱴᱩᱵᱟᱨ ᱜᱮᱢ ᱡᱩᱫᱤ ᱟᱢ ᱯᱷᱚᱞᱳᱭᱮᱭᱟ, ᱩᱱᱤ ᱧᱮᱞᱟᱢ ᱴᱨᱮᱱᱰᱤᱝ ᱨᱮ ᱡᱟᱦᱟᱸ ᱜᱮ ᱱᱤᱭᱩᱡᱽ ᱪᱟᱞᱟᱜᱼᱟ ᱥᱮ ᱡᱟᱦᱟᱸ ᱜᱮ, ᱡᱟᱦᱟᱸ ᱴᱚᱯᱤᱠ ᱪᱮᱛᱟᱱ ᱨᱮᱜᱮ ᱡᱟᱦᱟᱸᱭ ᱜᱮ ᱠᱟᱹᱢᱤ ᱠᱟᱱᱟᱭ ᱥᱮ ᱡᱟᱦᱟᱸ ᱴᱚᱯᱤᱠ ᱵᱷᱟᱭᱨᱟᱞ ᱨᱮᱱᱟᱜ ᱢᱤᱫᱴᱤᱡ ᱪᱟᱱᱥ ᱛᱟᱦᱮᱱᱟ, ᱚᱱᱟ ᱴᱚᱯᱤᱠ ᱞᱤᱭᱮ ᱜᱮ ᱩᱱᱤ ᱢᱤᱫᱴᱤᱝ ᱵᱷᱤᱰᱤᱭᱳ ᱛᱮᱭᱟᱨᱟ᱾ ᱚᱞᱨᱮᱰᱤ ᱩᱱᱤ ᱱᱚᱣᱟ ᱴᱚᱯᱤᱠ ᱪᱮᱛᱟᱱ ᱨᱮ ᱯᱩᱨᱟᱹ ᱨᱤᱥᱟᱨᱪ ᱠᱟᱛᱮ ᱜᱮ ᱵᱷᱟᱜᱤ ᱱᱚᱞᱮᱡᱽ ᱮᱢ ᱠᱟᱛᱮ ᱜᱮ ᱚᱱᱟ ᱢᱤᱫᱴᱤᱝ ᱵᱷᱤᱰᱤᱭᱳ ᱛᱮᱭᱟᱨᱟ᱾ ᱟᱨ ᱵᱷᱤᱰᱤᱭᱳ ᱛᱮᱭᱟᱨ ᱞᱮᱠᱷᱟᱱ ᱪᱤᱠᱟᱹᱜᱼᱟ ᱧᱮᱞ ᱢᱮ, ᱥᱟᱵ ᱢᱮ ᱱᱤᱛᱚᱜ ᱡᱮ ᱵᱷᱟᱭᱨᱟᱞ ᱮᱱᱟ ᱪᱟᱸᱫᱽᱢᱩᱱᱤᱭᱟᱜ ᱥᱮᱨᱮᱧ ᱠᱷᱚᱱᱟᱜ ᱥᱴᱟᱨᱴ ᱠᱟᱛᱮᱫ ᱟᱨᱚ ᱢᱟᱱᱮ ᱚᱱᱠᱟ ᱟᱭᱢᱟ ᱡᱟᱦᱟᱸ ᱛᱤᱱᱟᱹᱜ ᱜᱮ ᱱᱚᱝᱠᱟ ᱵᱷᱤᱰᱤᱭᱳ ᱠᱚ ᱵᱮᱱᱟᱣ ᱠᱟᱫᱟ ᱠᱚ ᱥᱮ ᱡᱟᱦᱟᱸ ᱛᱤᱱᱟᱹᱜ ᱜᱮ ᱱᱚᱝᱠᱟᱱᱟᱜ ᱦᱮᱱᱟ ᱴᱚᱯᱤᱠ ᱢᱮᱱᱟᱜᱼᱟ, ᱡᱮᱢᱚᱱ ᱱᱤᱛᱚᱜ ᱟᱨᱚ ᱰᱮᱱᱥ ᱵᱷᱤᱰᱤᱭᱳ ᱦᱚᱸ ᱵᱷᱟᱭᱨᱟᱞ ᱮᱱᱟ, ᱱᱚᱝᱠᱟ ᱜᱮ ᱟᱨᱚ ᱟᱭᱢᱟ ᱟᱹᱰᱤ ᱜᱟᱱ ᱵᱷᱤᱰᱤᱭᱳ ᱜᱮ ᱵᱷᱟᱭᱨᱟᱞ ᱠᱟᱱᱟ᱾ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱟᱯᱮ ᱡᱟᱦᱟᱸᱭ ᱱᱤᱛᱚᱜ ᱤᱭᱩᱴᱩᱵᱽ ᱠᱚᱨᱮ ᱵᱚᱞᱚ, ᱟᱨᱚ ᱟᱫᱟᱨᱥ ᱥᱳᱥᱟᱞ ᱥᱟᱭᱤᱴ ᱠᱚᱨᱮ ᱡᱟᱦᱟᱸᱭ ᱜᱮ ᱮᱠᱴᱤᱵᱷ ᱢᱮᱱᱟᱜ ᱯᱮᱭᱟ, ᱟᱯᱮ ᱦᱚᱸ ᱵᱩᱡᱽ ᱠᱟᱫᱟ ᱯᱮ ᱪᱤᱠᱟᱹ ᱠᱟᱛᱮ ᱵᱷᱤᱰᱤᱭᱳ ᱠᱚ ᱵᱷᱟᱭᱨᱟᱞ ᱠᱟᱱᱟ᱾ ᱛᱚ ᱜᱟᱛᱮ ᱠᱚ ᱧᱮᱞ ᱯᱮ, ᱟᱯᱮ ᱱᱤᱛᱚᱜ ᱥᱟᱵ ᱢᱮ ᱡᱟᱦᱟᱸ ᱜᱮ ᱪᱤᱠᱟᱹᱭ, ᱢᱳᱴᱢᱟᱴ ᱟᱯᱮ ᱥᱳᱥᱟᱞ ᱥᱟᱭᱤᱴ ᱨᱮ ᱡᱟᱦᱟᱸ ᱛᱤᱱᱟᱹᱜ ᱜᱮ ᱠᱟᱹᱢᱤᱭᱟᱯᱮ, ᱠᱟᱹᱡ ᱱᱚᱰᱮ ᱫᱚ ᱠᱟᱹᱡ ᱪᱩᱞᱩᱝ ᱨᱮᱦᱚᱸ 1 ᱜᱷᱚᱱᱴᱟ 2 ᱜᱷᱚᱱᱴᱟ ᱞᱟᱹᱜᱤᱫ ᱫᱚ ᱮᱠᱴᱤᱵᱷᱚᱜᱼᱟ ᱯᱮ᱾ ᱮᱠᱴᱤᱵᱷ ᱞᱮᱠᱷᱟᱱ ᱪᱤᱠᱟᱹ ᱧᱮᱞ ᱢᱮ, ᱟᱢ ᱡᱩᱫᱤ 1 ᱜᱷᱚᱱᱴᱟ 2 ᱜᱷᱚᱱᱴᱟ ᱞᱟᱹᱜᱤᱫ ᱦᱚᱸ ᱮᱠᱴᱤᱵᱷ ᱟᱢ, ᱡᱮ ᱧᱮᱞᱟᱢ ᱡᱮ ᱪᱮᱫ ᱱᱤᱭᱩᱡᱽ ᱠᱚ ᱩᱰᱩᱠᱚᱜ ᱠᱟᱱᱟ ᱥᱮ ᱵᱟᱝᱟ, ᱪᱮᱫ ᱠᱚ ᱟᱯᱰᱮᱴ ᱠᱚ ᱮᱢᱮᱜᱼᱟ ᱠᱚ ᱥᱮ ᱪᱮᱫ ᱠᱚ ᱦᱩᱭᱩᱜ, ᱪᱮᱫ ᱠᱟᱱ ᱱᱤᱭᱩᱡᱽ ᱩᱰᱩᱠ ᱠᱟᱱᱟ ᱟᱨ ᱪᱮᱫ᱾ ᱟᱢ ᱧᱮᱞ ᱠᱮᱫᱟᱢ ᱱᱚᱣᱟ ᱠᱚ ᱱᱤᱭᱩᱡᱽ, ᱧᱮᱞ ᱠᱮᱫᱟᱢ, ᱵᱩᱡᱽ ᱠᱮᱫᱟᱢ ᱱᱚᱣᱟ ᱱᱤᱭᱩᱡᱽ ᱫᱚ, ᱱᱚᱣᱟ ᱱᱤᱭᱩᱡᱽ ᱪᱮᱛᱟᱱ ᱨᱮ ᱵᱷᱤᱰᱤᱭᱳ ᱢᱤᱫᱴᱮᱱ ᱛᱮᱭᱟᱨ ᱞᱮᱠᱷᱟᱱ ᱵᱷᱟᱜᱤᱜᱼᱟ᱾ ᱧᱮᱞ ᱢᱮ ᱟᱢ ᱛᱤᱨᱮ ᱱᱚᱣᱟ ᱱᱤᱭᱩᱡᱽ ᱧᱮᱞ ᱢᱮ, ᱟᱢ ᱜᱮ ᱱᱤᱡᱮ ᱵᱤᱪᱟᱹᱨ ᱠᱟᱛᱮᱢ ᱧᱮᱞᱟ ᱡᱮ ᱱᱚᱣᱟ ᱱᱤᱭᱩᱡᱽ ᱴᱚᱯᱤᱠ ᱪᱮᱛᱟᱱ ᱨᱮ ᱵᱷᱤᱰᱤᱭᱳ ᱛᱮᱭᱟᱨ ᱞᱮᱠᱷᱟᱱ ᱠᱤ ᱵᱷᱤᱰᱤᱭᱳ ᱫᱚ ᱵᱷᱟᱭᱨᱟᱞ ᱫᱟᱲᱮᱭᱟᱜᱼᱟ? ᱧᱮᱞ ᱢᱮ, ᱡᱷᱚᱛᱚ ᱤᱭᱩᱴᱩᱵᱟᱨ ᱠᱚ ᱡᱚᱠᱷᱚᱱ ᱵᱷᱤᱰᱤᱭᱳ ᱛᱮᱭᱟᱨ ᱟᱠᱚ, ᱥᱮ ᱡᱟᱦᱟᱸ ᱴᱚᱯᱤᱠ ᱞᱤᱭᱮ ᱜᱮ ᱡᱚᱠᱷᱚᱱ ᱵᱷᱤᱰᱤᱭᱳ ᱛᱮᱭᱟᱨ ᱟᱠᱚ, ᱟᱢ ᱦᱚᱸ ᱱᱚᱣᱟ ᱴᱚᱯᱤᱠ ᱞᱤᱭᱮ ᱜᱮ ᱵᱷᱤᱰᱤᱭᱳ ᱛᱮᱭᱟᱨ ᱢᱮ᱾ ᱧᱮᱞ ᱢᱮ, ᱟᱢ ᱱᱤᱛᱚᱜ ᱡᱩᱫᱤ ᱟᱢ ᱧᱮᱞᱟᱢ, ᱟᱵᱚ ᱡᱟᱦᱟᱸ ᱛᱤᱱᱟᱹᱜ ᱜᱮ ᱴᱮᱠ ᱪᱮᱱᱮᱞ ᱵᱚᱞᱚ, ᱡᱟᱦᱟᱱ ᱟᱫᱟᱨᱥ ᱪᱮᱱᱮᱞ ᱵᱚᱞᱚ, ᱡᱟᱦᱟᱸᱭ ᱜᱮ ᱡᱩᱫᱤ ᱵᱷᱤᱰᱤᱭᱳ ᱛᱮᱭᱟᱨ ᱟᱵᱚ, ᱟᱵᱚᱣᱟᱜ ᱪᱮᱱᱮᱞ ᱠᱚ ᱡᱩᱫᱤ ᱵᱟᱝ ᱜᱨᱳᱜ ᱠᱟᱱᱟ, ᱟᱢ ᱧᱮᱞ ᱢᱮ, ᱥᱟᱵ ᱢᱮ ᱡᱟᱦᱟᱸ ᱜᱮ ᱴᱨᱮᱱᱰᱤᱝ ᱨᱮ ᱪᱟᱞᱟᱜᱼᱟ, ᱡᱟᱦᱟᱸ ᱜᱮ ᱵᱷᱤᱰᱤᱭᱳ ᱵᱷᱟᱭᱨᱟᱞᱚᱜ ᱠᱟᱱᱟ, ᱱᱚᱣᱟ ᱴᱚᱯᱤᱠ ᱪᱮᱛᱟᱱ ᱨᱮ ᱟᱢ ᱵᱷᱤᱰᱤᱭᱳ ᱛᱮᱭᱟᱨ ᱢᱮ᱾ ᱛᱟᱨᱯᱚᱨᱮ ᱧᱮᱞᱟᱢ ᱟᱢ ᱱᱚᱣᱟ ᱵᱷᱤᱰᱤᱭᱳ ᱵᱷᱟᱭᱨᱟᱞ ᱴᱚᱯᱤᱠ ᱪᱮᱛᱟᱱ ᱨᱮ ᱡᱩᱫᱤ ᱟᱢ ᱵᱷᱤᱰᱤᱭᱳ ᱛᱮᱭᱟᱨᱟᱢ, ᱟᱢᱟᱜ ᱪᱮᱱᱮᱞ ᱦᱚᱸ ᱚᱴᱳᱢᱮᱴᱤᱠᱞᱤ ᱜᱨᱳᱜᱼᱟ᱾ ᱵᱟᱝ ᱜᱨᱳᱜᱼᱟ ᱱᱚᱝᱠᱟ ᱫᱚ ᱢᱤᱫᱴᱤᱡ ᱠᱟᱛᱷᱟ ᱵᱟᱝ ᱠᱟᱱᱟ᱾ ᱤᱧ ᱰᱮᱞᱤ ᱟᱯᱮ ᱚᱱᱟ ᱠᱷᱟᱹᱛᱤᱨ ᱛᱤᱧ ᱥᱟᱡᱮᱥᱴ ᱯᱮ, ᱤᱧᱟᱹᱜ ᱯᱟᱦᱴᱟ ᱥᱮᱫ ᱟᱯᱮ ᱴᱷᱮᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ ᱡᱮ ᱟᱯᱮ ᱴᱨᱮᱱᱰᱤᱝ ᱴᱚᱯᱤᱠ ᱞᱤᱭᱮ ᱵᱷᱤᱰᱤᱭᱳ ᱛᱮᱭᱟᱨ ᱯᱮ᱾ ᱢᱟᱱᱮ ᱴᱨᱮᱱᱰᱤᱝ ᱨᱮ ᱡᱟᱦᱟᱸ ᱜᱮ ᱪᱟᱹᱞᱩᱜ ᱠᱟᱱᱟ, ᱚᱱᱟ ᱴᱚᱯᱤᱠ ᱞᱤᱭᱮ ᱟᱯᱮ ᱱᱤᱡᱮ ᱵᱨᱮᱱ ᱠᱷᱟᱴᱟ ᱠᱟᱛᱮ, ᱟᱯᱮ ᱱᱚᱞᱮᱡᱽ ᱮᱢ ᱠᱟᱛᱮ ᱟᱯᱮ ᱱᱚᱣᱟ ᱴᱚᱯᱤᱠ ᱪᱮᱛᱟᱱ ᱨᱮᱜᱮ ᱯᱩᱨᱟᱹ ᱰᱤᱥᱠᱟᱥ ᱯᱮ᱾ ᱱᱤᱭᱟᱹ ᱴᱚᱯᱤᱠ ᱪᱮᱛᱟᱱ ᱨᱮᱜᱮ ᱪᱮᱫ ᱠᱚᱨᱟᱣ ᱞᱮᱠᱷᱟᱱ ᱜᱟᱱᱚᱜᱼᱟ, ᱪᱮᱫ ᱠᱚᱨᱟᱣ ᱞᱮᱠᱷᱟᱱ ᱵᱟᱝ ᱜᱟᱱᱚᱜᱼᱟ, ᱟᱯᱮ ᱱᱚᱣᱟ ᱠᱚ ᱴᱚᱯᱤᱠ ᱪᱮᱛᱟᱱ ᱨᱮᱜᱮ ᱱᱚᱞᱮᱡᱽ ᱮᱢ ᱯᱮ᱾ ᱛᱟᱨᱯᱚᱨ ᱱᱚᱣᱟ ᱠᱚ ᱢᱟᱱᱮ ᱚᱰᱤᱭᱮᱱᱥ, ᱫᱚᱨᱥᱚᱠ ᱵᱟ ᱥᱟᱵᱥᱠᱨᱟᱭᱵᱟᱨ, ᱯᱟᱵᱽᱞᱤᱠ ᱴᱷᱮᱱ ᱚᱱᱟ ᱠᱚᱜᱮ ᱟᱯᱮ ᱞᱟᱹᱭ ᱟᱠᱚ ᱯᱮ ᱡᱮ ᱪᱮᱫ ᱞᱮᱠᱟ ᱦᱩᱭ ᱞᱮᱱᱟ ᱥᱮ ᱪᱮᱫ ᱦᱩᱭ ᱞᱮᱱᱟ ᱵᱟᱝ ᱦᱩᱭ ᱞᱮᱱᱟ, ᱚᱱᱟ ᱠᱚ ᱟᱯᱮ ᱚᱱᱟ ᱰᱤᱥᱠᱟᱥ ᱠᱚᱣᱟ ᱯᱮ᱾ ᱟᱯᱮ ᱚᱱᱟ ᱛᱟᱦᱚᱞᱮ ᱚᱱᱟ ᱟᱯᱮᱭᱟᱜ ᱪᱤᱠᱟᱹᱜᱼᱟ ᱡᱮ ᱟᱯᱮᱭᱟᱜ ᱵᱷᱤᱰᱤᱭᱳ ᱧᱮᱞ ᱠᱟᱛᱮ ᱩᱱᱠᱩ ᱦᱚᱲ ᱠᱚ ᱵᱩᱡᱷᱟᱹᱣ ᱫᱟᱲᱮᱭᱟᱜᱼᱟ ᱠᱚ ᱡᱮ ᱥᱟᱹᱦᱤ ᱱᱚᱞᱮᱡᱽ ᱮᱢᱚᱜ ᱠᱟᱱᱟ ᱠᱚ᱾ ᱟᱨ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ ᱡᱮ ᱟᱯᱮ ᱰᱮᱞᱤ ᱥᱳᱥᱟᱞ ᱥᱟᱭᱤᱴ ᱨᱮ ᱮᱠᱴᱤᱵᱷ ᱛᱟᱦᱮᱸ ᱫᱚᱨᱠᱟᱨ ᱠᱟᱱ ᱜᱮᱭᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱥᱳᱥᱟᱞ ᱥᱟᱭᱤᱴ ᱠᱚᱨᱮ ᱥᱮ ᱡᱟᱦᱟᱱ ᱚᱠᱟ ᱠᱚᱨᱮ ᱮᱠᱴᱤᱵᱷ ᱢᱮᱱᱟᱜ ᱯᱮᱭᱟ, ᱟᱯᱮ ᱱᱚᱣᱟ ᱠᱚᱨᱮ ᱜᱮ ᱮᱠᱴᱤᱵᱷ ᱛᱟᱦᱮᱱ ᱯᱮ᱾ ᱛᱚᱵᱮ ᱟᱯᱮ ᱮᱠᱴᱤᱵᱷ ᱛᱟᱦᱮᱸ ᱞᱮᱱᱠᱷᱟᱱ ᱪᱤᱠᱟᱹᱜᱼᱟ, ᱟᱯᱮ ᱱᱤᱭᱩᱡᱽ ᱨᱤᱞᱮᱴᱮᱰ ᱡᱟᱦᱟᱸ ᱜᱮ ᱴᱨᱮᱱᱰᱤᱝ ᱨᱮ ᱡᱟᱦᱟᱸ ᱜᱮ ᱪᱟᱹᱞᱩᱜᱼᱟ, ᱚᱱᱟ ᱨᱤᱞᱮᱴᱮᱰ ᱟᱯᱮ ᱵᱷᱤᱰᱤᱭᱳ ᱧᱮᱞ ᱟᱯᱮ ᱟᱨ ᱧᱮᱞ ᱧᱟᱢᱟ ᱯᱮ᱾ ᱟᱨ ᱚᱱᱟ ᱴᱚᱯᱤᱠ ᱪᱮᱛᱟᱱ ᱨᱮ ᱟᱯᱮ ᱡᱩᱫᱤ ᱵᱷᱤᱰᱤᱭᱳ ᱛᱮᱭᱟᱨ ᱟᱯᱮ, ᱚᱴᱳᱢᱮᱴᱤᱠᱞᱤ ᱚᱱᱟ ᱵᱷᱤᱰᱤᱭᱳ ᱫᱚ ᱵᱷᱟᱭᱨᱟᱞᱚᱜᱼᱟ᱾ ᱵᱷᱟᱭᱨᱟᱞ ᱠᱷᱟᱱ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱛᱚ ᱵᱷᱟᱭᱨᱟᱞ ᱠᱷᱟᱱ ᱪᱤᱠᱟᱹᱜᱼᱟ, ᱟᱢᱟᱜ ᱪᱮᱱᱮᱞ ᱦᱚᱸ ᱜᱨᱳᱜ ᱛᱟᱢᱟ, ᱟᱢ ᱦᱚᱸ ᱦᱚᱲ ᱴᱷᱮᱱ ᱴᱷᱟᱹᱣᱠᱟᱹ ᱢᱮᱭᱟ ᱠᱚ ᱡᱮ ᱩᱱᱤ ᱠᱚᱲᱟ ᱴᱤᱡ ᱫᱚ ᱥᱮ ᱩᱱᱤ ᱢᱟᱹᱭ ᱴᱤᱡ ᱫᱚ ᱡᱮ ᱱᱤᱭᱟᱹ ᱱᱤᱭᱟᱹ ᱨᱤᱞᱮᱴᱮᱰ ᱵᱷᱤᱰᱤᱭᱳ ᱛᱮᱭᱟᱨᱟᱭ, ᱩᱱᱤ ᱴᱷᱮᱱ ᱫᱚ ᱥᱮᱭ ᱥᱮᱭ ᱱᱚᱞᱮᱡᱽ ᱧᱟᱢᱚᱜᱼᱟ, ᱩᱱᱤᱭᱟᱜ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱞᱮᱠᱷᱟᱱ ᱵᱷᱟᱜᱤᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱤᱧᱟᱹᱜ ᱯᱟᱦᱴᱟ ᱥᱮᱱ ᱠᱷᱚᱱ ᱤᱱᱟᱹᱜ ᱜᱮ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱜᱟᱛᱮ ᱠᱚ ᱵᱩᱡᱽ ᱫᱟᱲᱮᱭᱟᱜ ᱠᱟᱱᱟ, ᱱᱤᱛᱚᱜ ᱫᱷᱟᱹᱵᱤᱡ ᱡᱩᱫᱤ ᱡᱟᱦᱟᱸᱭ ᱜᱮ ᱱᱤᱭᱟᱹ ᱵᱷᱤᱰᱤᱭᱳ ᱧᱮᱞ ᱠᱟᱫᱟ ᱯᱮ ᱥᱮ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱟᱨ ᱡᱩᱫᱤ ᱵᱷᱤᱰᱤᱭᱳ ᱠᱩᱥᱤᱭᱟᱜ ᱠᱟᱱ ᱯᱮ ᱟᱯᱮ ᱨᱮᱱ ᱜᱟᱛᱮ ᱠᱚ ᱯᱷᱨᱮᱱᱰ ᱴᱷᱮᱱ ᱥᱮᱭᱟᱨ ᱫᱚ ᱵᱟᱝ ᱯᱮ ᱦᱤᱲᱤᱧᱟ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾